ᱠᱩᱠᱢᱩ ᱫᱚ ᱟᱞᱚᱢ ᱧᱮᱞᱟ, ᱠᱩᱨᱩᱢᱩᱴᱩ ᱪᱷᱩᱴᱟᱹᱣ ᱨᱮ ᱛᱟᱦᱮᱱ ᱢᱮ, ᱠᱩᱠᱢᱩ ᱫᱚ ᱟᱡ ᱛᱮᱜᱮ ᱯᱩᱨᱟᱹᱜᱼᱟ᱾ ᱟᱫᱚ ᱤᱧᱟᱹᱜ ᱠᱷᱮᱲᱚ ᱠᱟᱛᱷᱟ ᱨᱮᱫᱚ ᱦᱟᱨᱟᱜ ᱠᱷᱟᱱ ᱫᱚᱢ ᱜᱟᱹᱞᱛᱤ ᱫᱚ ᱵᱟᱝ ᱠᱟᱱᱟ, ᱮᱱᱠᱷᱟᱱ ᱦᱟᱨ ᱟᱞᱚᱢ ᱢᱟᱱᱟᱜᱼᱟ᱾ ᱵᱮᱥ ᱫᱤᱱ ᱫᱚ ᱵᱟᱭ ᱦᱤᱡᱩᱜᱼᱟ, ᱫᱤᱱ ᱫᱚ ᱱᱤᱠᱟᱹᱱ ᱜᱮᱭᱟ᱾ ᱟᱨ ᱱᱤᱭᱟᱹ ᱫᱤᱱ ᱜᱮ ᱵᱮᱥ ᱫᱤᱱ ᱫᱚ ᱛᱟᱵᱚᱱ, ᱵᱟᱠᱷᱟᱱ ᱫᱚ᱾ ᱟᱨ ᱱᱮᱛᱟᱨ ᱢᱮᱱᱟᱭ ᱛᱟᱞᱮ ᱟᱞᱮ ᱤᱧᱡᱤᱱᱤᱭᱟᱨ ᱠᱚᱲᱟ᱾ ᱧᱩᱛᱩᱢ ᱪᱮᱫ ᱛᱟᱭ ᱧᱩᱛᱩᱢ? PGMD Soren. GMD Soren. PGMD Soren. PGMD. ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱟᱹᱰᱤ ᱥᱟᱹᱨᱫᱤ ᱠᱟᱹᱢᱤ ᱛᱟᱵᱚᱱ ᱪᱟᱹᱞᱩ ᱟᱠᱟᱱᱟ ᱵᱟᱹᱫᱽ ᱨᱮ᱾ ᱟᱫᱚ ᱛᱮᱦᱮᱧ ᱢᱟ ᱱᱟᱦᱟᱜ ᱵᱩᱫᱷᱵᱟᱨ ᱠᱟᱱᱟ, ᱢᱮᱱᱫᱚ ᱦᱟᱯᱛᱟ ᱪᱷᱩᱴᱤ ᱫᱤᱱ ᱛᱟᱵᱚᱱ, ᱚᱱᱟ ᱦᱤᱥᱟᱹᱵ ᱛᱮ ᱱᱟᱦᱟᱜ ᱤᱧ ᱚᱲᱟᱜ ᱨᱮ ᱢᱤᱱᱟᱹᱧᱟ, ᱵᱟᱠᱷᱟᱱ ᱫᱚ ᱦᱩᱱᱟᱹᱝ ᱤᱧ ᱦᱚᱸ ᱵᱟᱹᱫᱽ ᱨᱮᱜᱤᱧ ᱛᱟᱦᱮᱸ ᱠᱚᱜᱼᱟ ᱛᱮᱦᱮᱧ ᱫᱚ᱾ ᱟᱨ ᱦᱚᱞᱟ ᱢᱟᱫᱷᱮᱨ ᱠᱷᱚᱱ ᱫᱚ ᱱᱟᱦᱟᱜ ᱟᱞᱮᱭᱟᱜ ᱵᱟᱹᱫᱽ ᱠᱷᱚᱱᱟᱜ ᱵᱤᱸᱰᱟᱹ ᱠᱚᱜᱮ ᱞᱮ ᱚᱰᱚᱠ ᱵᱟᱲᱟ ᱠᱮᱜᱼᱟ, ᱪᱮᱫᱟᱜ ᱥᱮ ᱵᱟᱨ ᱯᱮ ᱫᱤᱱ ᱢᱟᱲᱟᱝ ᱨᱮ ᱱᱟᱦᱟᱜ ᱫᱟᱜ ᱮ ᱧᱩᱨ ᱞᱮᱜᱼᱟ, ᱵᱟᱹᱫᱽ ᱠᱚᱨᱮ ᱠᱤᱪᱷᱩ ᱫᱟᱜ ᱠᱚ ᱰᱟᱵᱽᱨᱟ ᱵᱟᱲᱟ ᱧᱚᱜ ᱞᱮᱱᱟ, ᱚᱱᱟ ᱦᱤᱥᱟᱹᱵ ᱛᱮ ᱱᱟᱦᱟᱜ ᱵᱟᱹᱫᱽ ᱠᱷᱚᱱᱟᱜ ᱵᱤᱸᱰᱟᱹ ᱠᱚᱜᱮ ᱚᱰᱚᱠ ᱵᱟᱲᱟ ᱦᱩᱭᱱᱟ᱾ ᱟᱨ ᱛᱮᱦᱮᱧ ᱢᱟ ᱵᱩᱫᱷᱵᱟᱨ ᱦᱚᱸ ᱵᱩᱫᱷᱵᱟᱨ ᱠᱟᱱᱟ ᱛᱟᱵᱚᱱ, ᱟᱨ ᱚᱱᱟ ᱦᱤᱥᱟᱹᱵ ᱛᱮ ᱤᱧ ᱚᱲᱟᱜ ᱨᱮᱜᱮ ᱢᱤᱱᱟᱹᱧᱟ, ᱪᱷᱩᱴᱤ ᱦᱚᱸ ᱪᱷᱩᱴᱤ ᱫᱤᱱ, ᱟᱨ ᱵᱷᱤᱰᱤᱭᱳ ᱵᱮᱱᱟᱣ ᱨᱮᱱᱟᱜ ᱢᱚᱠᱟ ᱦᱚᱸ ᱧᱟᱢ ᱟᱠᱟᱱᱟ᱾ ᱟᱨ ᱵᱚᱞ ᱮᱱᱮᱡ ᱦᱚᱸ ᱛᱟᱵᱚᱱ ᱱᱚᱣᱟ ᱵᱟᱨᱥᱤᱧ ᱚᱠᱟ ᱛᱮᱦᱚᱸ ᱵᱟᱹᱧ ᱥᱮᱱ ᱵᱟᱲᱟ ᱜᱚᱫ ᱟᱠᱟᱱᱟ, ᱪᱮᱫᱟᱜ ᱥᱮ ᱤᱧᱟᱹᱜ ᱢᱟᱯᱮ ᱵᱟᱲᱟᱭ ᱜᱮᱭᱟ ᱢᱟᱥᱟᱞ ᱤᱱᱡᱩᱨᱤ, ᱱᱚᱣᱟ ᱢᱟᱲᱟᱝ ᱵᱷᱤᱰᱤᱭᱳ ᱨᱮᱜᱮ ᱯᱟᱞᱮ ᱤᱧ ᱫᱮᱠᱷᱟᱣᱟᱫ ᱯᱮᱭᱟ᱾ ᱟᱫᱚ ᱢᱟᱥᱟᱞ ᱤᱱᱡᱩᱨᱤ ᱵᱟᱭ ᱵᱮᱥᱚᱜ ᱠᱟᱱ ᱠᱷᱟᱹᱛᱤᱨ ᱛᱮᱜᱮ ᱛᱟᱵᱚᱱ ᱤᱧ ᱚᱠᱟ ᱠᱚᱛᱮ ᱵᱚᱞ ᱮᱱᱮᱡ ᱦᱚᱸ ᱵᱟᱹᱧ ᱥᱮᱱᱚᱜ ᱠᱟᱱᱟ᱾ ᱟᱨ ᱤᱱᱡᱩᱨᱤ ᱠᱟᱛᱮᱫ ᱦᱚᱸ ᱵᱚᱞ ᱮᱢ ᱠᱷᱮᱞ ᱤᱫᱤᱭᱟ, ᱟᱨᱦᱚᱸ ᱥᱮᱸᱜᱮᱞ ᱩᱥᱠᱩᱨᱟᱜ ᱞᱮᱠᱟ ᱛᱟᱹᱦᱩ ᱢᱟᱱᱮ ᱦᱟᱹᱥᱩᱣᱟ᱾ ᱚᱱᱟ ᱠᱷᱟᱹᱛᱤᱨ ᱛᱤᱧ ᱢᱮᱱᱟ ᱦᱟᱯᱮ ᱠᱤᱪᱷᱩ ᱵᱮᱥ ᱵᱟᱲᱟ ᱧᱚᱜ ᱠᱟᱛᱮᱫ ᱜᱮ ᱱᱟᱦᱟᱜ ᱠᱷᱮᱞ ᱦᱩᱭᱩᱜᱼᱟ᱾ ᱟᱫᱚ ᱵᱮᱥᱚᱜ ᱛᱮᱢᱟ ᱟᱹᱰᱤ ᱫᱤᱱ ᱜᱮ ᱥᱚᱢᱚᱭ ᱞᱟᱜᱟᱜᱼᱟ, ᱟᱫᱚ ᱠᱤᱪᱷᱩ ᱦᱟᱞᱠᱟ ᱯᱷᱩᱞᱠᱟᱹ ᱵᱮᱥ ᱵᱟᱢ ᱵᱩᱡᱷᱟᱹᱣ ᱠᱷᱟᱱ ᱢᱟ ᱠᱷᱮᱞ ᱦᱚᱸ ᱵᱟᱭ ᱥᱟᱱᱟᱣᱟ, ᱟᱨ ᱵᱟᱠᱷᱟᱱ ᱠᱷᱮᱞ ᱦᱚᱸ ᱵᱟᱢ ᱫᱟᱲᱮᱭᱟᱜ ᱠᱷᱟᱱ ᱟᱹᱲᱤᱥ ᱜᱮᱠᱚ ᱨᱩᱦᱤᱫ ᱦᱟᱹᱥᱩᱣᱟ ᱢᱟ ᱵᱟᱭ ᱫᱟᱲᱮᱭᱟᱜ ᱠᱟᱱᱟ ᱪᱮᱠᱟ᱾ ᱪᱮᱫᱟᱜ ᱥᱮ ᱫᱩᱱᱤᱭᱟᱹ ᱦᱚᱲ ᱢᱟ ᱡᱚᱛᱚ ᱦᱚᱲᱟᱜ ᱢᱚᱱᱮ ᱢᱟ ᱠᱩᱥᱤ ᱢᱟ ᱵᱟᱢ ᱠᱩᱥᱤ ᱦᱚᱪᱚ ᱫᱟᱲᱮᱭᱟᱜᱼᱟ, ᱚᱠᱚᱭ ᱪᱚᱝ ᱮ ᱠᱩᱥᱤᱭᱟᱢ ᱠᱷᱟᱱ ᱚᱠᱚᱭ ᱪᱚᱝ ᱮ ᱨᱟᱹᱜᱤᱭᱟᱢ ᱜᱮᱭᱟ᱾ ᱟᱫᱚ ᱠᱷᱮᱞᱳ ᱠᱟᱛᱷᱟ ᱦᱚᱸ ᱚᱠᱟ ᱫᱤᱱ ᱫᱟᱲᱮᱭᱟᱜᱼᱟ, ᱚᱠᱟ ᱫᱤᱱ ᱵᱟᱭ ᱫᱟᱲᱮᱭᱟᱜᱼᱟ᱾ ᱟᱫᱚ ᱠᱷᱮᱞᱳ ᱠᱟᱛᱷᱟ ᱨᱮᱫᱚ ᱦᱟᱨᱟᱜ ᱠᱷᱟᱱ ᱫᱚᱢ ᱜᱟᱹᱞᱛᱤ ᱫᱚ ᱵᱟᱝ ᱠᱟᱱᱟ, ᱮᱱᱠᱷᱟᱱ ᱦᱟᱨ ᱟᱞᱚᱢ ᱢᱟᱱᱟᱜᱼᱟ᱾ ᱟᱫᱚ ᱠᱩᱨᱩᱢᱩᱴᱩ ᱪᱷᱩᱴᱟᱹᱣ ᱨᱮᱜᱮ ᱛᱟᱦᱮᱱ ᱢᱮ᱾ ᱠᱟᱛᱷᱟ ᱨᱮᱠᱚ ᱢᱮᱱᱟ ᱛᱟᱵᱚᱱ, ᱠᱩᱠᱢᱩ ᱫᱚ ᱟᱞᱚᱢ ᱧᱮᱞᱟ, ᱠᱩᱨᱩᱢᱩᱴᱩ ᱪᱷᱩᱴᱟᱹᱣ ᱨᱮ ᱛᱟᱦᱮᱱ ᱢᱮ, ᱠᱩᱠᱢᱩ ᱫᱚ ᱟᱡ ᱛᱮᱜᱮ ᱯᱩᱨᱟᱹᱜᱼᱟ᱾ ᱟᱫᱚ ᱤᱧᱟᱹᱜ ᱢᱮᱱ ᱦᱤᱥᱟᱹᱵ ᱫᱚ ᱠᱩᱠᱢᱩ ᱦᱚᱸ ᱧᱮᱞ ᱫᱚᱨᱠᱟᱨ ᱜᱮ, ᱪᱮᱫᱟᱜ ᱥᱮ ᱠᱩᱠᱢᱩ ᱵᱟᱢ ᱧᱮᱞ ᱞᱮᱠᱷᱟᱱ ᱚᱱᱟ ᱟᱥᱟ ᱪᱮᱠᱟᱢ ᱯᱩᱨᱩᱱᱟ? ᱟᱨ ᱤᱧ ᱫᱚ ᱤᱧᱟᱹᱜ ᱡᱤᱵᱚᱱ ᱨᱮᱱᱟᱜ ᱥᱟᱹᱨᱤ ᱠᱟᱛᱷᱟ ᱛᱟᱵᱚᱱ ᱱᱚᱣᱟ ᱵᱷᱤᱰᱤᱭᱳ ᱢᱟᱫᱽᱫᱷᱚᱢ ᱛᱮᱧ ᱞᱟᱹᱭ ᱥᱚᱫᱚᱨ ᱟᱯᱮ ᱠᱟᱱᱟ᱾ ᱤᱧ ᱫᱚ ᱠᱩᱠᱢᱩ ᱫᱚ ᱵᱚᱦᱩᱛ ᱜᱤᱧ ᱧᱮᱞᱟ, ᱢᱮᱱ ᱞᱮᱠᱷᱟᱱ ᱫᱚ 1000ᱴᱤ ᱠᱩᱠᱢᱩ ᱠᱷᱚᱱᱟᱜ ᱫᱚ ᱢᱤᱫᱴᱟᱝ ᱜᱟᱱ ᱜᱮ ᱥᱟᱹᱨᱤᱜᱼᱟ᱾ ᱟᱫᱚ ᱠᱩᱨᱩᱢᱩᱴᱩ ᱪᱷᱩᱴᱟᱹᱣ ᱨᱮᱢᱟ ᱵᱚ ᱛᱟᱦᱮᱸ ᱠᱚᱜ ᱜᱮᱭᱟ, ᱟᱨ ᱚᱱᱟ ᱫᱤᱱ ᱦᱚᱸ ᱛᱤᱥ ᱦᱤᱡᱩᱜᱼᱟ᱾ ᱟᱫᱚ ᱢᱤᱫ ᱦᱤᱥᱟᱹᱵ ᱛᱮ ᱟᱨᱦᱚᱸ ᱢᱤᱫᱴᱟᱝ ᱠᱟᱛᱷᱟᱧ ᱞᱟᱹᱭ ᱛᱚᱨᱟ ᱟᱯᱮ ᱠᱟᱱᱟ, ᱪᱮᱫᱟᱜ ᱥᱮ ᱵᱮᱥ ᱫᱤᱱ ᱫᱚ ᱵᱟᱭ ᱦᱤᱡᱩᱜᱼᱟ, ᱫᱤᱱ ᱫᱚ ᱱᱤᱠᱟᱹᱱ ᱜᱮᱭᱟ᱾ ᱟᱨ ᱱᱤᱭᱟᱹ ᱫᱤᱱ ᱜᱮ ᱵᱮᱥ ᱫᱤᱱ ᱫᱚ ᱛᱟᱵᱚᱱ, ᱵᱟᱠᱷᱟᱱ ᱫᱚ ᱵᱮᱥ ᱫᱤᱱ ᱛᱟᱺᱜᱤ ᱛᱟᱺᱜᱤ ᱛᱮ ᱵᱚᱭᱚᱥ ᱠᱚᱫᱚᱢ ᱯᱟᱨᱚᱢ ᱪᱟᱵᱟ ᱦᱚᱪᱚ ᱠᱟᱜᱼᱟ᱾ ᱟᱨ ᱛᱤᱱ ᱡᱚᱠᱷᱚᱱ ᱵᱚᱭᱚᱥ ᱯᱟᱨᱚᱢ ᱠᱚᱜᱼᱟ, ᱛᱟᱭᱱᱚᱢ ᱛᱮ ᱚᱱᱟ ᱢᱟᱲᱟᱝ ᱯᱚᱞᱚᱢ ᱟᱠᱟᱱ ᱫᱤᱱᱮᱢ ᱩᱭᱦᱟᱹᱨ ᱠᱷᱟᱱ ᱫᱚ ᱩᱱ ᱡᱚᱠᱷᱚᱱ ᱜᱮᱢ ᱵᱷᱟᱹᱵᱤᱭᱟ ᱚᱱᱟ ᱜᱮ ᱵᱮᱥ ᱫᱤᱱ ᱫᱚ ᱛᱟᱦᱮᱸ ᱞᱮᱱᱟ᱾ ᱟᱫᱚ ᱚᱱᱮ ᱚᱱᱠᱟ ᱛᱟᱵᱚᱱ ᱵᱮᱥ ᱫᱤᱱ ᱫᱚ ᱱᱚᱣᱟ ᱦᱚᱸ ᱵᱮᱥ ᱫᱤᱱ ᱠᱟᱱᱟ, ᱟᱨ ᱵᱮᱥ ᱫᱤᱱ ᱨᱮᱜᱮ ᱢᱮᱱᱟᱜ ᱵᱚᱱᱟ᱾ ᱟᱨ ᱵᱟᱠᱷᱟᱱ ᱵᱚᱭᱚᱥ ᱯᱟᱨᱚᱢ ᱠᱟᱛᱮ ᱛᱟᱭᱱᱚᱢ ᱵᱤᱫᱟᱹᱞ ᱟᱞᱚ ᱵᱚ ᱩᱭᱦᱟᱹᱨ ᱢᱟ ᱡᱮ ᱢᱟᱲᱟᱝ ᱜᱮ ᱵᱮᱥ ᱫᱤᱱ ᱛᱟᱦᱮᱸ ᱞᱮᱱᱟ᱾ ᱟᱫᱚ ᱴᱷᱤᱠ ᱜᱮᱭᱟ, ᱢᱟ ᱤᱧ ᱦᱚᱸ ᱚᱲᱟᱜ ᱨᱮᱜᱮ ᱢᱤᱱᱟᱹᱧᱟ, ᱚᱠᱚᱭ ᱦᱚᱸ ᱵᱟᱹᱪᱩᱜ ᱠᱚᱣᱟ ᱛᱟᱵᱚᱱ, ᱡᱚᱛᱚ ᱵᱟᱹᱫᱽ ᱥᱮᱫ ᱜᱮ ᱱᱟᱦᱟᱜ ᱠᱚ ᱥᱮᱱ ᱟᱠᱟᱱᱟ ᱛᱮᱦᱮᱧ ᱦᱟᱯᱛᱟ ᱞᱮᱠᱟᱱ ᱫᱤᱱ ᱨᱮᱦᱚᱸ᱾ ᱟᱫᱚ ᱤᱧ ᱫᱚ ᱚᱲᱟᱜ ᱨᱮ ᱛᱮᱦᱮᱧ ᱫᱚ ᱚᱲᱟᱜ ᱦᱚᱨᱦᱚᱧ ᱠᱟᱹᱢᱤ ᱠᱟᱱᱟ᱾ ᱟᱨ ᱴᱟᱭᱤᱢ ᱫᱚ ᱛᱮᱦᱮᱧ ᱫᱚ ᱟᱹᱰᱤ ᱞᱮᱴ ᱨᱮ ᱛᱟᱵᱚᱱ ᱵᱷᱤᱰᱤᱭᱳ ᱫᱚᱧ ᱵᱮᱱᱟᱣᱮᱫᱼᱟ, 1:30᱾ ᱟᱨ ᱠᱷᱩᱜ ᱢᱟᱸᱫᱟ ᱢᱟ ᱵᱟᱭ ᱪᱟᱵᱟᱜ ᱠᱟᱱᱟ᱾ ᱛᱮᱦᱮᱧ ᱫᱚ ᱢᱳᱥᱚᱢ ᱯᱟᱜᱚ ᱠᱚ ᱯᱷᱟᱫᱟ ᱟᱠᱟᱫ ᱛᱮ ᱥᱤᱛᱩᱝ ᱢᱟᱱᱮ ᱟᱹᱰᱤ ᱪᱮᱦᱨᱟ ᱵᱩᱡᱷᱟᱹᱜ ᱠᱟᱱᱟ᱾ ᱨᱟᱵᱟᱝ ᱫᱤᱱ ᱫᱚ ᱥᱤᱛᱩᱝ ᱧᱚᱜ ᱠᱷᱟᱱ ᱫᱚ ᱟᱹᱰᱤ ᱠᱩᱥᱤ ᱵᱩᱡᱷᱟᱹᱜᱼᱟ ᱛᱟᱵᱚᱱ᱾ ᱦᱚᱞᱟ ᱢᱟᱫᱷᱮᱨ ᱰᱩᱸᱰᱨᱩᱜ ᱰᱩᱸᱰᱨᱩᱜ ᱞᱟᱜ ᱛᱟᱦᱮᱸᱫ, ᱵᱟᱨᱥᱤᱧ ᱜᱟᱱ ᱫᱚ ᱵᱟᱹᱧ ᱩᱢ ᱞᱮᱱᱟ ᱯᱟᱞᱮᱫ ᱮᱲᱮ ᱢᱮᱥᱟ ᱠᱟᱛᱮᱫ᱾ ᱟᱫᱚ ᱛᱮᱦᱮᱧ ᱫᱚ ᱱᱟᱦᱟᱜ ᱵᱟᱹᱧ ᱩᱢ ᱟᱠᱟᱱᱟ, ᱩᱢᱩᱜ ᱱᱟᱦᱟᱜ ᱤᱧ ᱛᱟᱵᱚᱱ᱾ ᱟᱨ ᱚᱲᱟᱜ ᱨᱮᱫᱚ ᱚᱠᱚᱭ ᱦᱚᱸ ᱱᱟᱦᱟᱜ ᱵᱟᱹᱪᱩᱜ ᱠᱚᱣᱟ, ᱮᱠᱞᱟ ᱜᱮ ᱢᱤᱱᱟᱹᱧᱟ᱾ ᱦᱤᱡᱩᱜᱼᱟ ᱱᱟᱦᱟᱜ ᱠᱚ ᱛᱮᱦᱮᱧ ᱫᱚ ᱱᱟᱦᱟᱜ ᱞᱚᱜᱚᱱ ᱫᱷᱟᱨᱟ ᱵᱟᱹᱫᱽ ᱠᱷᱚᱱᱟᱜ 3-4 ᱵᱟᱡᱮ ᱠᱷᱟᱱ ᱜᱮ ᱱᱟᱦᱟᱜ ᱠᱚ ᱥᱮᱴᱮᱨ ᱜᱚᱫᱚᱜᱼᱟ ᱱᱟᱦᱟᱜ ᱛᱟᱵᱚᱱ ᱚᱲᱟᱜ᱾ A few moments later. ᱟᱨ ᱧᱮᱞ ᱧᱮᱞ ᱛᱮ ᱛᱟᱵᱚᱱ ᱴᱟᱭᱤᱢ ᱥᱟᱰᱮᱭᱮᱱᱟ 3:44᱾ ᱟᱨ ᱦᱤᱡᱩᱜ ᱪᱮᱛᱟᱱ ᱨᱮ ᱱᱟᱦᱟᱜ ᱢᱮᱱᱟᱜ ᱠᱚᱣᱟ ᱯᱟᱞᱮᱱ ᱵᱟᱵᱟ ᱟᱭᱳ ᱛᱟᱠᱚ᱾ ᱟᱨ ᱱᱤᱛᱚᱜ ᱫᱚ ᱱᱟᱦᱟᱜ ᱟᱞᱮᱭᱟᱜ ᱠᱷᱟᱹᱨᱟᱹᱭ ᱥᱮᱫ ᱨᱮᱜᱮ ᱢᱤᱱᱟᱹᱧᱟ ᱛᱟᱵᱚᱱ᱾ ᱟᱨ ᱟᱲᱟᱜ ᱠᱚᱢᱟ ᱱᱚᱜᱼᱚᱭ ᱱᱚᱝᱠᱟ ᱟᱹᱰᱤ ᱦᱟᱹᱨᱭᱟᱹᱲ ᱜᱮᱞᱮ ᱪᱟᱥ ᱵᱟᱲᱟ ᱧᱚᱜ ᱟᱠᱟᱫᱼᱟ, ᱱᱤᱡᱮᱨ ᱡᱚᱢ ᱵᱟᱠᱷᱨᱟ ᱜᱮ ᱱᱟᱦᱟᱜ, ᱱᱚᱣᱟ ᱠᱚᱫᱚ ᱟᱹᱠᱷᱨᱤᱧ ᱵᱟᱲᱟ ᱵᱟᱠᱷᱨᱟ ᱠᱚᱫᱚ ᱵᱟᱝᱟ᱾ ᱟᱨ ᱟᱲᱟᱜ ᱥᱟᱠᱟᱢ ᱦᱚᱸ ᱱᱤᱛᱚᱜ ᱫᱚᱠᱟᱱ ᱨᱮᱢ ᱠᱤᱨᱤᱧ ᱠᱷᱟᱱ ᱛᱟᱵᱚᱱ ᱵᱚᱦᱩᱛ ᱨᱮᱴ ᱟᱠᱟᱱᱟ᱾ ᱮᱱᱠᱷᱟᱱ ᱚᱱᱟ ᱦᱤᱥᱟᱹᱵ ᱛᱮ ᱱᱟᱦᱟᱜ ᱪᱟᱥ ᱵᱟᱲᱟ ᱧᱚᱜ ᱠᱟᱱᱟ᱾ ᱟᱨ ᱱᱩᱭ ᱫᱚ ᱟᱞᱮᱭᱤᱡ ᱯᱩᱥᱤ ᱜᱮ ᱯᱟᱸᱡᱟ ᱟᱠᱟᱫᱤᱧᱟ ᱠᱤᱱ, ᱵᱟᱨᱭᱟ ᱢᱮᱱᱟᱜ ᱠᱤᱱᱟ, ᱦᱟᱱᱛᱮ ᱨᱮ ᱢᱤᱫᱴᱟᱝ ᱯᱩᱥᱤ, ᱵᱟᱨᱭᱟᱜ ᱜᱮᱭᱟ ᱱᱟᱦᱟᱜ ᱠᱤᱱ ᱱᱤᱛᱚᱜ ᱫᱚ ᱯᱩᱥᱤ ᱫᱚ ᱟᱞᱮ ᱚᱲᱟᱜ ᱨᱮᱫᱚ᱾ ᱟᱨ ᱱᱚᱣᱟ ᱫᱚ ᱱᱟᱦᱟᱜ ᱞᱮ ᱪᱟᱥ ᱟᱠᱟᱫ ᱛᱟᱵᱚᱱ ᱢᱩᱞᱟᱹ ᱟᱲᱟᱜ, ᱟᱨ ᱱᱚᱣᱟ ᱫᱚ ᱦᱩᱭᱩᱜ ᱠᱟᱱᱟ ᱛᱩᱲᱤ ᱟᱲᱟᱜ᱾ ᱟᱨ ᱱᱚᱜᱼᱚ ᱱᱚᱝᱠᱟ ᱟᱞᱮ ᱡᱚᱢ ᱵᱟᱠᱷᱨᱟ ᱫᱚ ᱯᱩᱨᱟᱹ ᱥᱟᱯᱷᱤᱥᱮᱱᱴ ᱜᱮᱞᱮ ᱪᱟᱥ ᱟᱠᱟᱫ ᱛᱟᱵᱚᱱ, ᱦᱚᱲ ᱦᱚᱸᱞᱮ ᱠᱚᱢ ᱜᱮᱭᱟ, ᱱᱤᱭᱟᱹ ᱠᱷᱟᱱ ᱜᱮᱞᱮ ᱯᱟᱨᱚᱢ ᱜᱚᱫᱚᱜᱼᱟ ᱟᱨ ᱵᱟᱨ ᱯᱮ ᱵᱚᱸᱜᱟ ᱠᱚᱫᱚ᱾ ᱱᱚᱜᱼᱚ ᱱᱚᱝᱠᱟ ᱛᱟᱵᱚᱱ᱾ ᱟᱨ ᱠᱷᱟᱹᱨᱟᱹᱭ ᱢᱟ ᱱᱟᱦᱟᱜ ᱮᱱᱛᱮ ᱨᱮ, ᱟᱨ ᱱᱮᱛᱟᱨ ᱢᱟ ᱪᱮᱫ ᱠᱷᱟᱹᱨᱟᱹᱭ ᱦᱚᱸ ᱦᱩᱲᱩᱢ ᱟᱹᱜᱩᱭᱟ ᱛᱟᱵᱚᱱ, ᱵᱟᱹᱫᱽ ᱠᱚᱨᱮ ᱜᱮ ᱚᱱᱟ ᱢᱮᱥᱤᱱ ᱠᱚᱛᱮ ᱜᱮ ᱱᱮᱛᱟᱨ ᱢᱟ ᱫᱟᱞ ᱚᱪᱚ ᱦᱩᱭᱩᱜ ᱠᱟᱱᱛᱮ ᱱᱮᱛᱟᱨ ᱢᱟ ᱠᱷᱟᱹᱨᱟᱹᱭ ᱠᱚᱨᱮ ᱦᱩᱲᱩ ᱜᱮ ᱵᱟᱭ ᱧᱮᱞᱚᱜ ᱠᱟᱱᱟ᱾ ᱟᱫᱚ ᱡᱟᱹᱥᱛᱤ ᱠᱚᱫᱚ ᱵᱟᱞᱮ ᱟᱹᱜᱩ ᱟᱠᱟᱫᱼᱟ ᱠᱷᱟᱹᱨᱟᱹᱭ ᱠᱚᱫᱚ, ᱦᱩᱲᱩ ᱠᱚᱫᱚ ᱱᱚᱜᱼᱚ ᱱᱚᱝᱠᱟ ᱜᱮ ᱠᱚᱢ ᱥᱚᱢ ᱜᱮᱭᱟ ᱛᱟᱵᱚᱱ᱾ ᱟᱨ ᱟᱞᱮᱨᱮᱱ ᱯᱩᱥᱤ ᱜᱚᱴᱟ ᱠᱤᱱ ᱯᱟᱸᱡᱟ ᱟᱠᱟᱫᱤᱧᱟ, ᱚᱲᱟᱜ ᱨᱮᱜᱮ ᱛᱮᱦᱮᱧ ᱢᱟ ᱤᱧ ᱮᱠᱞᱟ ᱢᱤᱱᱟᱹᱧᱟ ᱪᱮ, ᱟᱨ ᱯᱩᱥᱤ ᱟᱹᱠᱤᱱ ᱵᱟᱨ ᱦᱚᱲ ᱜᱮ, ᱮᱱᱠᱷᱟᱱ ᱡᱟᱦᱟᱸ ᱥᱮᱫ ᱤᱧ ᱥᱮᱱᱚᱜ ᱠᱟᱱᱟ ᱜᱚᱴᱟ ᱠᱤᱱ ᱯᱟᱸᱡᱟ ᱧᱚᱜ ᱠᱟᱹᱧ ᱠᱟᱱᱟ᱾ ᱩᱱᱤ, ᱩᱱᱤ ᱟᱲᱟᱜ ᱮᱢ ᱞᱮᱵᱮᱫᱮᱜᱼᱟ, ᱞᱟᱯᱟ ᱞᱩᱸᱰᱟᱹ ᱪᱟᱵᱟᱭᱮᱫ ᱟᱢ᱾ ᱜᱩᱰᱩ ᱥᱮᱸᱫᱽᱨᱟ ᱠᱤᱱ ᱦᱮᱡ ᱟᱠᱟᱱᱟ᱾ ᱥᱮᱸᱫᱽᱨᱟ ᱧᱚᱜ ᱠᱚᱵᱤᱱ ᱜᱩᱰᱩ᱾ ᱦᱟᱯᱛᱟ ᱞᱮᱠᱟᱱ ᱫᱤᱱ ᱠᱟᱱ ᱨᱮᱦᱚᱸ ᱛᱮᱦᱮᱧ ᱫᱚ ᱜᱚᱰᱟ ᱠᱟᱹᱴᱤᱡ ᱤᱧ ᱥᱮᱱ ᱧᱚᱜᱚᱜ ᱜᱮᱭᱟ, ᱵᱟᱠᱷᱟᱱ ᱵᱟᱭ ᱜᱟᱱᱚᱜᱼᱟ᱾ ᱦᱟᱞᱠᱟ ᱯᱷᱩᱞᱠᱟᱹ ᱠᱟᱹᱴᱤᱡ ᱫᱟᱹᱲ ᱵᱟᱲᱟ ᱧᱚᱜ ᱦᱩᱭᱩᱜᱼᱟ᱾ ᱴᱟᱭᱤᱢ ᱱᱤᱛᱚᱜ ᱥᱟᱰᱮᱭᱮᱱᱟ 4:13᱾ ᱟᱨ ᱛᱮᱦᱮᱧ ᱦᱟᱯᱛᱟ ᱞᱮᱠᱟᱱ ᱫᱤᱱ ᱢᱟ ᱟᱞᱮ ᱟᱹᱛᱩ ᱜᱚᱰᱟ ᱢᱟ ᱠᱚᱲᱟ ᱢᱟᱠᱚ ᱚᱱᱠᱟ ᱢᱟ ᱵᱟᱠᱚ ᱦᱤᱡᱩᱜᱼᱟ, ᱟᱫᱚ ᱥᱮᱱ ᱧᱚᱜ ᱦᱩᱭᱩᱜ ᱜᱮᱭᱟ ᱦᱟᱞᱠᱟ ᱯᱷᱩᱞᱠᱟᱹ ᱣᱟᱨᱢ ᱟᱯ ᱵᱟᱲᱟ ᱞᱮᱠᱟ᱾ ᱟᱨ ᱩᱛᱩ ᱵᱩᱞᱩᱝ ᱵᱟᱠᱷᱨᱟ ᱫᱚ ᱵᱚᱫᱲᱟ ᱦᱟᱴ ᱫᱚ ᱛᱮᱦᱮᱧ ᱵᱟᱹᱧ ᱥᱮᱱᱚᱜᱼᱟ ᱛᱟᱵᱚᱱ᱾ ᱟᱨ ᱩᱛᱩ ᱵᱩᱞᱩᱝ ᱠᱤᱨᱤᱧ ᱱᱮᱛᱟᱨ ᱦᱟᱴ ᱦᱚᱸ ᱵᱟᱝ ᱥᱮᱱ ᱯᱟᱲᱟᱜ ᱠᱟᱱᱟ, ᱟᱞᱮ ᱠᱷᱟᱫᱚᱬᱮ ᱪᱷᱚᱠ ᱠᱚᱨᱮ ᱜᱮ ᱡᱚᱛᱚᱣᱟᱜ ᱧᱟᱢᱚᱜ ᱠᱟᱱ ᱫᱚ ᱛᱟᱵᱚᱱ᱾ ᱟᱨ ᱤᱧ ᱵᱟᱵᱟ ᱦᱚᱸ ᱵᱟᱹᱫᱽ ᱠᱷᱚᱱᱟᱜ ᱫᱚ ᱦᱮᱡ ᱮᱱᱟ, ᱟᱨ ᱤᱧ ᱟᱭᱳ ᱦᱚᱸ ᱯᱟᱞᱮᱫ ᱦᱤᱡᱩᱜ ᱪᱮᱛᱟᱱ ᱨᱮᱜᱮ, ᱩᱱᱤ ᱵᱟᱭ ᱥᱮᱴᱮᱨ ᱜᱚᱫ ᱠᱟᱱᱟ, ᱦᱟᱱᱟ ᱵᱟᱲᱜᱮ ᱥᱮᱫ ᱨᱮ ᱢᱮᱱᱟᱜ᱾ ᱦᱮᱸ ᱵᱟ, ᱛᱮᱦᱮᱧ ᱫᱚ ᱱᱩᱭ ᱢᱤᱫᱴᱟᱝ ᱰᱟᱹᱝᱨᱤ ᱜᱮ ᱛᱟᱵᱚᱱ ᱢᱮᱱᱟᱭᱟ, ᱟᱨ ᱵᱟᱫ ᱵᱟᱹᱠᱤ ᱰᱟᱹᱝᱨᱤ ᱠᱚᱫᱚ ᱠᱚ ᱚᱠᱟᱭᱮᱱᱟ? ᱵᱟᱠᱚ ᱟᱹᱜᱩ ᱟᱠᱟᱱᱟ, ᱮᱱᱛᱮ ᱨᱮᱜᱮ ᱢᱮᱱᱟᱜ ᱠᱚᱣᱟ ᱛᱚ᱾ ᱤᱧ ᱢᱮᱱᱮᱫ ᱪᱮ ᱠᱩᱢᱵᱽᱲᱩ ᱡᱟᱦᱟᱱ ᱠᱮᱫ ᱠᱚᱣᱟ ᱠᱚᱧ ᱢᱮᱱᱮᱫᱼᱟ᱾ ᱵᱟᱝ, ᱚᱱᱛᱮ ᱨᱮ ᱢᱮᱱᱟᱜ ᱠᱚᱣᱟ, ᱛᱚᱞ ᱟᱠᱟᱱᱟ ᱠᱚ᱾ ᱛᱚᱞ ᱟᱠᱟᱱᱟ ᱠᱚ᱾ ᱦᱳᱭ᱾ ᱦᱳᱭ ᱛᱚ᱾ ᱟᱨ ᱟᱞᱮ ᱟᱹᱛᱩ ᱜᱚᱰᱟ ᱦᱚᱸ ᱥᱮᱴᱮᱨ ᱩᱛᱟᱹᱨ ᱦᱩᱭᱱᱟ᱾ ᱟᱨ ᱛᱮᱦᱮᱧ ᱫᱚ ᱟᱞᱮ ᱟᱹᱛᱩ ᱜᱚᱰᱟ ᱫᱚ ᱵᱩᱫᱷᱵᱟᱨ ᱫᱤᱱ ᱦᱟᱯᱛᱟ ᱞᱮᱠᱟᱱ ᱫᱤᱱ ᱦᱤᱥᱟᱹᱵ ᱛᱮ ᱱᱟᱦᱟᱜ ᱱᱤᱥᱚᱱ ᱫᱷᱟᱨᱟ ᱜᱮ ᱵᱩᱡᱷᱟᱹᱜ ᱠᱟᱱᱟ᱾ ᱠᱚᱲᱟ ᱠᱚ ᱚᱱᱠᱟ ᱵᱟᱠᱚ ᱦᱮᱡ ᱟᱠᱟᱱᱟ, ᱵᱟᱠᱷᱟᱱ ᱱᱚᱣᱟ ᱵᱟᱨᱥᱤᱧ ᱟᱹᱰᱤ ᱠᱚᱲᱟ ᱠᱚ ᱦᱤᱡᱩᱜ ᱠᱟᱱᱟ᱾ ᱟᱫᱚ ᱛᱮᱦᱮᱧ ᱦᱟᱯᱛᱟ ᱦᱤᱥᱟᱹᱵ ᱛᱮᱜᱮ ᱱᱟᱦᱟᱜ ᱚᱱᱠᱟ ᱠᱚᱲᱟ ᱵᱟᱠᱚ ᱦᱮᱡ ᱟᱠᱟᱱᱟ᱾ ᱟᱫᱚ ᱟᱹᱰᱤ ᱠᱚᱢ ᱥᱚᱢ ᱜᱮᱠᱚ ᱦᱮᱡ ᱟᱠᱟᱱᱟ᱾ ᱱᱚᱛᱮ ᱨᱮ ᱵᱟᱫ ᱵᱟᱹᱠᱤ ᱢᱮᱱᱟᱜ ᱠᱚᱣᱟ᱾ ᱟᱨ ᱱᱚᱛᱮ ᱨᱮ ᱞᱮᱠᱷᱟ ᱞᱮᱠᱷᱟ ᱛᱮ 7-8 ᱡᱚᱱ ᱜᱮᱞᱮ ᱦᱩᱭᱩᱜᱼᱟ᱾ ᱟᱨ ᱱᱚᱛᱮ ᱨᱮ ᱢᱮᱱᱟᱭ ᱛᱟᱞᱮ ᱟᱞᱮ ᱤᱧᱡᱤᱱᱤᱭᱟᱨ ᱠᱚᱲᱟ᱾ ᱵᱟᱝ᱾ ᱦᱮᱸ? ᱵᱟᱝ᱾ ᱟᱨ ᱞᱟᱹᱭᱮᱫ ᱫᱚᱠᱚ ᱤᱧᱡᱤᱱᱤᱭᱟᱨ ᱮᱢ ᱯᱟᱲᱦᱟᱜ ᱠᱟᱱᱟ? ᱵᱟᱝ᱾ ᱵᱟᱝ? ᱦᱳᱭ᱾ ᱟᱪᱪᱷᱟ᱾ ᱤᱭᱟᱹ ᱛᱟᱭ ᱧᱩᱛᱩᱢ, ᱪᱮᱫ ᱛᱟᱭ ᱧᱩᱛᱩᱢ? PGMD Soren. GMD Soren. PGMD Soren. PGMD᱾ ᱦᱳᱭ, PGMD ᱫᱚ ᱵᱟᱝ᱾ ᱟᱞᱮ ᱱᱚᱣᱟ, ᱢᱟᱱᱮ, ᱱᱚᱣᱟ ᱧᱩᱛᱩᱢ ᱫᱚ ᱟᱸᱡᱚᱢ ᱦᱚᱸ ᱵᱟᱯᱮ ᱟᱸᱡᱚᱢ ᱟᱠᱟᱫ, ᱱᱚᱣᱟ ᱫᱷᱟᱨᱟ ᱯᱟᱥᱟ ᱨᱮ ᱯᱟᱞᱮ PGMD Soren, ᱢᱟᱱᱮ ᱱᱟᱣᱟ ᱜᱮ ᱱᱟᱜ ᱱᱚᱣᱟ ᱫᱚ, ᱣᱟᱨᱞᱰ ᱨᱮᱠᱚᱨᱰ ᱱᱚᱣᱟ ᱥᱮ ᱧᱩᱛᱩᱢ ᱫᱚ᱾ ᱦᱮᱸ? PGMD, ᱢᱟᱱᱮ PG ᱟᱨ MD ᱟᱠᱟᱫ ᱯᱟᱞᱮᱫ᱾ ᱱᱚᱛᱮ ᱨᱮ ᱢᱮᱱᱟᱭ ᱢᱟᱥᱴᱚᱨ, ᱤᱭᱟᱹ, ME school master. ME school ᱪᱮ ᱯᱨᱟᱭᱢᱟᱨᱤ ᱢᱟᱥᱴᱚᱨ, ᱯᱨᱟᱭᱢᱟᱨᱤ᱾ ᱟᱨ ᱵᱟᱫ ᱵᱟᱹᱠᱤ ᱠᱚᱲᱟ ᱠᱚᱢᱟ ᱱᱚᱛᱮ ᱨᱮ᱾ ᱪᱚᱞᱚ ᱵᱚ᱾ ᱟᱨ ᱪᱮᱫ ᱞᱮᱠᱟ, ᱡᱟᱹᱯᱤᱫ ᱠᱷᱚᱱᱟᱜ ᱱᱤᱛᱚᱜ ᱫᱷᱟᱨᱟᱢ ᱵᱮᱨᱮᱫ ᱠᱟᱱᱟ ᱪᱮ ᱪᱮᱫ? ᱦᱳᱭ, ᱡᱟᱹᱯᱤᱫ ᱵᱟᱢ ᱵᱷᱟᱜᱟᱣ ᱠᱟᱱ ᱜᱮᱭᱟ? ᱱᱤᱛᱚᱜ ᱜᱮᱞᱤᱧ ᱵᱮᱨᱮᱫ ᱠᱟᱱᱟ᱾ ᱦᱮᱸ? ᱦᱟᱲᱟᱢ ᱦᱚᱲ ᱮᱱᱛᱮ ᱨᱮᱦᱚᱸ᱾ ᱦᱟᱲᱟᱢ ᱮᱱᱟ ᱵᱤᱱ? ᱵᱚᱦᱚᱜ ᱠᱚᱢᱟ ᱤᱭᱟᱹ ᱜᱮᱫᱚ, ᱜᱚᱫᱨᱮᱡ ᱟᱠᱟᱫ ᱯᱟᱞᱮᱫ᱾ ᱜᱚᱫᱨᱮᱡ ᱯᱟᱺᱰᱩ ᱞᱮᱱᱟ ᱛᱟᱦᱮᱸ᱾ ᱟᱪᱪᱷᱟ᱾ ᱚᱱᱟ ᱛᱮᱜᱮ ᱦᱟᱲᱟᱢ ᱞᱮᱠᱟ ᱵᱟᱢ ᱪᱤᱱᱦᱟᱹᱜ ᱠᱟᱱᱟ᱾ ᱟᱨ ᱱᱚᱛᱮ ᱨᱮ ᱟᱞᱮ ᱢᱮᱱᱟᱭᱟ ᱤᱭᱟᱹ, ᱪᱤᱞᱤ ᱤᱭᱟᱹ, ᱟᱢᱮᱨᱤᱠᱟ ᱠᱚᱲᱟ, ᱟᱨ ᱱᱚᱛᱮ ᱨᱮ ᱢᱮᱱᱟᱭᱟ ᱟᱞᱮ ᱞᱚᱢᱵᱩ ᱠᱚᱲᱟ᱾ ᱟᱢᱮᱨᱤᱠᱟ ᱠᱚᱲᱟ ᱜᱮ ᱪᱮ? ᱮᱥᱮᱞ ᱢᱟᱨᱥᱟᱞ ᱜᱮ ᱠᱷᱟᱹᱛᱤᱨ ᱛᱤᱧ ᱢᱮᱛᱟᱢ ᱠᱟᱱᱟ ᱟᱢᱮᱨᱤᱠᱟ ᱠᱚᱲᱟ᱾ ᱢᱚᱴᱤ ᱟᱢᱮᱨᱤᱠᱟ᱾ ᱦᱮᱸ? ᱟᱨ ᱫᱮᱞᱟ ᱛᱚᱵᱮ ᱫᱟᱫᱟ, ᱟᱫᱚ ᱪᱮᱫ ᱞᱮᱠᱟ? ᱫᱮᱞᱟ ᱥᱟᱯᱲᱟᱣ ᱠᱟᱛᱮ ᱞᱚᱜᱚᱱ ᱫᱷᱟᱨᱟ ᱵᱚᱞᱚᱱᱟ᱾ The next day. ᱟᱨ ᱛᱟᱵᱚᱱ ᱛᱮᱦᱮᱧ ᱫᱚ ᱱᱟᱜ ᱫᱚᱥᱟᱨ ᱢᱟᱦᱟ ᱫᱤᱱ ᱠᱟᱱᱟ, ᱢᱮᱱᱫᱚ ᱱᱟᱜ ᱜᱩᱨᱩᱵᱟᱨ ᱯᱟᱲᱟᱜ ᱠᱟᱱᱟ᱾ ᱟᱨ ᱤᱧ ᱢᱟ ᱛᱟᱵᱚᱱ ᱮᱠᱞᱟ ᱦᱚᱲ, ᱪᱮᱫ ᱤᱧ ᱢᱮᱱᱟ, ᱴᱟᱭᱤᱢ ᱜᱮ ᱵᱟᱹᱧ ᱠᱩᱲᱟᱹᱜ ᱠᱟᱱᱟ᱾ ᱦᱚᱞᱟᱱᱟᱜ ᱵᱷᱤᱰᱤᱭᱳ ᱛᱮᱦᱮᱧᱟᱜ ᱵᱷᱤᱰᱤᱭᱳ ᱠᱚ ᱢᱮᱥᱟ ᱠᱟᱛᱮᱫ ᱥᱚᱲᱮ ᱦᱩᱭᱩᱜ ᱠᱟᱱᱟ ᱛᱟᱵᱚᱱ, ᱟᱫᱚ ᱟᱞᱚᱯᱮ ᱟᱹᱲᱤᱥᱚᱜᱼᱟ᱾ ᱟᱨ ᱟᱹᱰᱤ ᱢᱩᱥᱠᱤᱞ, ᱢᱮᱱᱠᱷᱟᱱ ᱟᱹᱰᱤ ᱢᱩᱥᱠᱤᱞ, ᱴᱟᱭᱤᱢ ᱜᱮ ᱵᱟᱹᱧ ᱠᱩᱲᱟᱹᱜ ᱠᱟᱱᱟ, ᱡᱟᱦᱟᱱᱟᱜ ᱫᱚ ᱡᱟᱦᱟᱱᱟᱜ ᱜᱮ ᱛᱟᱵᱚᱱ᱾ ᱟᱫᱚ ᱱᱚᱣᱟ ᱵᱷᱤᱰᱤᱭᱳ ᱢᱟᱫᱽᱫᱷᱚᱢ ᱛᱮᱜᱮ ᱟᱨ ᱢᱤᱫᱴᱟᱝ ᱵᱷᱤᱰᱤᱭᱳ ᱠᱟᱹᱴᱤᱡ ᱤᱧ ᱫᱮᱠᱷᱟᱣ ᱧᱚᱜ ᱟᱯᱮᱭᱟ᱾ ᱟᱹᱰᱤ ᱫᱤᱱ ᱨᱮ ᱚᱱᱟ ᱵᱷᱤᱰᱤᱭᱳ ᱫᱚ ᱨᱮᱠᱚᱨᱰᱤᱝ ᱞᱮᱱᱟ, ᱟᱫᱚ ᱟᱹᱰᱤ ᱢᱟᱨᱟᱝ ᱯᱷᱮᱱ ᱯᱷᱚᱞᱳᱭᱤᱝ ᱜᱮ ᱟᱞᱮ ᱚᱲᱟᱜ ᱦᱮᱡ ᱞᱮᱱᱟ, ᱟᱫᱚ ᱚᱱᱟ ᱵᱷᱤᱰᱤᱭᱳ ᱵᱟᱹᱧ ᱩᱫᱩᱜ ᱥᱚᱫᱚᱨ ᱟᱠᱟᱫ ᱯᱮᱭᱟ, ᱚᱱᱠᱟ ᱴᱟᱭᱤᱢ ᱢᱳᱢᱮᱱᱴ ᱜᱮ ᱱᱟᱦᱟᱜ ᱵᱟᱹᱧ ᱧᱟᱢ ᱟᱠᱟᱫ᱾ ᱟᱫᱚ ᱱᱚᱣᱟ ᱵᱷᱤᱰᱤᱭᱳ ᱨᱮᱜᱮ ᱱᱟᱦᱟᱜ ᱤᱧ ᱩᱫᱩᱜ ᱥᱚᱫᱚᱨ ᱟᱯᱮᱭᱟ᱾ ᱟᱫᱚ ᱩᱱᱤ ᱯᱷᱮᱱ ᱯᱷᱚᱞᱳᱭᱤᱝ ᱦᱚᱸ ᱟᱹᱰᱤ ᱢᱟᱨᱟᱝ ᱯᱷᱮᱱ ᱯᱷᱚᱞᱳᱭᱤᱝ ᱠᱟᱱᱟ, ᱡᱟᱢᱫᱟ ᱵᱞᱚᱠ ᱨᱤᱱᱤᱡ᱾ ᱟᱫᱚ ᱦᱮᱡ ᱞᱮᱱᱟᱭ, ᱟᱫᱚ ᱢᱮᱱᱟ, "ᱟᱢᱟᱜ ᱵᱷᱤᱰᱤᱭᱳ ᱨᱮ ᱤᱧ ᱱᱤᱦᱟᱹᱛ ᱩᱫᱩᱜ ᱥᱚᱫᱚᱨᱤᱧ ᱢᱮ, ᱟᱥᱟ ᱵᱷᱚᱨᱥᱟ ᱠᱟᱛᱮᱫ ᱤᱧ ᱦᱮᱡ ᱟᱠᱟᱱᱟ᱾" ᱟᱫᱚ ᱢᱮᱛᱟᱭ ᱠᱟᱹᱱᱟᱹᱧ, "ᱩᱱᱟᱹᱜ ᱥᱟᱺᱜᱤᱧ ᱠᱷᱚᱱ ᱟᱥᱟ ᱵᱷᱚᱨᱥᱟᱢ ᱦᱤᱡᱩᱜᱼᱟ ᱟᱨ ᱟᱢᱟᱜ ᱟᱥᱟ ᱤᱧ ᱵᱟᱹᱧ ᱯᱩᱨᱩᱱ ᱞᱮᱠᱷᱟᱱ ᱢᱟ ᱤᱧ ᱦᱚᱸ ᱠᱩᱥᱤ ᱵᱟᱹᱧ ᱵᱩᱡᱷᱟᱹᱣᱟ᱾ ᱟᱫᱚ ᱱᱤᱦᱟᱹᱛ ᱜᱮ ᱟᱢᱟᱜ ᱟᱥᱟ ᱵᱷᱚᱨᱥᱟᱧ ᱯᱩᱨᱩᱱᱟ᱾" ᱟᱫᱚ ᱩᱱᱤ ᱯᱷᱮᱱ ᱯᱷᱚᱞᱳᱭᱤᱝ ᱫᱚ ᱱᱚᱣᱟ ᱵᱷᱤᱰᱤᱭᱳ ᱨᱮ ᱧᱮᱞ ᱥᱚᱫᱚᱨᱮ ᱯᱮ ᱟᱨ ᱩᱫᱩᱜ ᱥᱚᱫᱚᱨ ᱟᱯᱮ ᱠᱟᱹᱱᱟᱹᱧ᱾ ᱢᱟ ᱛᱚᱵᱮ᱾ ᱥᱟᱱᱟᱢ ᱠᱚ ᱡᱚᱦᱟᱨ, ᱥᱟᱶᱛᱮ ᱥᱟᱹᱜᱩᱱ ᱫᱟᱨᱟᱢᱮᱫ ᱯᱮᱭᱟᱹᱧ ᱱᱚᱣᱟ ᱵᱷᱤᱰᱤᱭᱳ ᱛᱮ, ᱤᱧ ᱜᱮ ᱨᱟᱡᱟ ᱯᱟᱛᱨᱚ᱾ ᱟᱹᱰᱤ ᱟᱹᱰᱤ ᱥᱟᱨᱦᱟᱣ ᱜᱮ᱾ ᱟᱨ ᱛᱟᱵᱚᱱ ᱟᱨᱦᱚᱸ ᱵᱟᱨᱭᱟ ᱯᱷᱮᱱ ᱯᱷᱚᱞᱳᱭᱤᱝ ᱢᱮᱱᱟᱜ ᱠᱤᱱ ᱜᱮᱭᱟ, ᱩᱱᱠᱤᱱ ᱦᱚᱸ ᱟᱹᱰᱤ ᱥᱟᱺᱜᱤᱧ ᱫᱤᱥᱚᱢ ᱠᱷᱚᱱᱟᱜ ᱠᱤᱱ ᱥᱮᱴᱮᱨ ᱟᱠᱟᱱᱟ ᱚᱲᱟᱜ ᱵᱷᱳᱨ᱾ ᱟᱫᱚ ᱚᱲᱟᱜ ᱵᱷᱳᱨ ᱠᱚ ᱦᱤᱡᱩᱜ ᱠᱟᱱᱟ ᱜᱚᱨᱚᱡᱽ ᱫᱩᱞᱟᱹᱲ ᱢᱮᱱᱟᱜ ᱠᱷᱟᱹᱛᱤᱨ ᱛᱮᱜᱮ᱾ ᱜᱚᱨᱚᱡᱽ ᱫᱩᱞᱟᱹᱲ ᱦᱩᱱᱟᱹᱝ ᱵᱟᱭ ᱛᱟᱦᱮᱱ ᱠᱷᱟᱱ ᱫᱚ ᱚᱲᱟᱜ ᱵᱷᱳᱨ ᱫᱚ ᱵᱟᱠᱚ ᱦᱤᱡᱩᱜᱼᱟ᱾ ᱟᱫᱚ ᱤᱧ ᱯᱟᱦᱴᱟ ᱥᱮᱫ ᱠᱷᱚᱱᱟᱜ ᱦᱚᱸ ᱤᱧ ᱡᱟᱦᱟᱸ ᱛᱤᱱᱟᱹᱜ ᱜᱮᱯᱮ ᱠᱩᱥᱤᱭᱟᱹᱧᱟ, ᱡᱟᱦᱟᱸ ᱛᱤᱱᱟᱹᱜ ᱜᱮ ᱤᱧ ᱜᱚᱨᱚᱡᱽ ᱫᱩᱞᱟᱹᱲ ᱯᱮ ᱪᱟᱞᱟᱹᱧ ᱠᱟᱱᱟ, ᱛᱚ ᱤᱧ ᱯᱟᱦᱴᱟ ᱥᱮᱫ ᱠᱷᱚᱱᱟᱜ ᱡᱟᱦᱟᱸ ᱛᱤᱱᱟᱹᱜ ᱥᱟᱨᱦᱟᱣ ᱤᱧ ᱪᱟᱞ ᱟᱯᱮ ᱨᱮᱦᱚᱸ ᱯᱟᱞᱮᱫ ᱠᱚᱢᱚᱜ ᱜᱮᱭᱟ᱾ ᱛᱚ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱜᱮ᱾ ᱟᱫᱚ ᱩᱱᱠᱤᱱ ᱵᱟᱨᱭᱟ ᱵᱚᱠᱚᱧ ᱦᱚᱸ ᱯᱷᱮᱱ ᱯᱷᱚᱞᱳᱭᱤᱝ, ᱟᱫᱚ ᱥᱟᱺᱜᱤᱧ ᱫᱤᱥᱚᱢ ᱠᱷᱚᱱᱟᱜ ᱠᱤᱱ ᱦᱮᱡ ᱟᱠᱟᱱᱟ᱾ ᱦᱚᱞᱟ ᱢᱟᱫᱷᱮᱨ ᱤᱧ ᱦᱚᱸ ᱵᱷᱤᱲ ᱵᱷᱟᱲ ᱨᱤᱧ ᱛᱟᱦᱮᱸ ᱞᱮᱱᱟ ᱪᱮ, ᱮᱱᱠᱷᱟᱱ ᱚᱱᱟ ᱵᱷᱤᱰᱤᱭᱳ ᱛᱮᱦᱮᱧ ᱩᱛᱟᱹᱨ ᱢᱟ ᱚᱱᱟ ᱱᱚᱣᱟ ᱵᱷᱤᱰᱤᱭᱳ ᱨᱮᱜᱮ ᱥᱚᱲᱮ ᱠᱟᱛᱮ ᱤᱧ ᱩᱫᱩᱜ ᱥᱚᱫᱚᱨ ᱟᱯᱮ ᱠᱟᱱᱟ ᱩᱱᱠᱤᱱ ᱯᱷᱮᱱ ᱯᱷᱚᱞᱳᱭᱤᱝ᱾ ᱤᱧᱟᱹᱜ ᱧᱩᱛᱩᱢ ᱦᱩᱭᱩᱜ ᱠᱟᱱᱟ ᱠᱟᱞᱭᱟᱱ ᱥᱚᱨᱮᱱ ᱦᱟᱸᱜ, ᱟᱨ ᱟᱹᱛᱩ ᱫᱚ ᱢᱟᱨᱟᱝ ᱠᱟᱲᱚᱢ᱾ ᱟᱪᱪᱷᱟ᱾ ᱤᱧᱟᱹᱜ ᱧᱩᱛᱩᱢ ᱫᱚ ᱦᱟᱸᱜ ᱯᱟᱞᱴᱚᱱ ᱢᱩᱨᱢᱩ᱾ ᱟᱪᱪᱷᱟ᱾ ᱟᱹᱛᱩ ᱫᱚ ᱢᱟᱨᱟᱝ ᱠᱟᱲᱚᱢ ᱜᱮ᱾ ᱢᱟᱨᱟᱝ ᱠᱟᱲᱚᱢ ᱜᱮ, ᱵᱟᱱᱟ ᱦᱚᱲ ᱢᱟᱨᱟᱝ ᱠᱟᱲᱚᱢ ᱨᱮᱱ ᱜᱮ᱾ ᱟᱫᱚ ᱱᱮᱣᱛᱟ ᱜᱤᱨᱟᱹ ᱫᱚ ᱱᱚᱣᱟ ᱟᱹᱜᱩ ᱠᱟᱛᱮ ᱱᱟᱜ ᱠᱤᱱ ᱦᱮᱡ ᱟᱠᱟᱱᱟ᱾ ᱟᱠᱚ ᱟᱹᱛᱩ ᱨᱮ ᱢᱟᱨᱟᱝ ᱫᱚᱥᱚᱱ ᱦᱩᱭᱩᱜ ᱠᱟᱱᱟ᱾ ᱛᱤᱱᱟᱹᱜ ᱛᱟᱹᱨᱤᱠᱷ? 16-17 ᱱᱟᱜ᱾ 16-17᱾ ᱟᱨ ᱱᱚᱰᱮ ᱟᱞᱮ ᱟᱹᱛᱩ ᱥᱩᱨ ᱨᱮ ᱱᱚᱫᱚᱨᱯᱩᱥ ᱨᱮᱦᱚᱸ ᱯᱮᱲᱟ ᱱᱟᱦᱟᱜ ᱢᱮᱱᱟᱜ ᱠᱚᱣᱟ, ᱮᱱᱠᱷᱟᱱ ᱩᱱᱠᱩ ᱦᱚᱸ ᱱᱟᱦᱟᱜ ᱱᱮᱣᱛᱟ ᱛᱟᱨᱟᱭᱮᱫ ᱠᱚᱣᱟ ᱠᱤᱱ, ᱯᱞᱟᱥ ᱱᱚᱰᱮ ᱦᱚᱸ ᱱᱟᱦᱟᱜ ᱠᱤᱱ ᱵᱚᱞᱚ ᱛᱟᱨᱟ ᱟᱠᱟᱱᱟ᱾ ᱟᱫᱚ ᱟᱹᱠᱤᱱᱟᱜ ᱢᱚᱱᱮ ᱨᱮ ᱱᱟᱦᱟᱜ ᱩᱭᱦᱟᱹᱨ ᱱᱟᱦᱟᱜ ᱮᱱᱛᱮᱫ ᱵᱷᱤᱰᱤᱭᱳ ᱠᱚᱠᱤᱱ ᱧᱮᱞ ᱵᱟᱲᱟᱭᱟ, ᱢᱟᱨᱟᱝ ᱯᱷᱮᱱ ᱦᱚᱸ ᱟᱨ ᱫᱟᱫᱟ ᱦᱚᱸ ᱱᱟᱦᱟᱜ ᱫᱟᱫᱟ ᱞᱮᱠᱟ ᱠᱤᱱ ᱢᱟᱱᱟᱣ ᱟᱠᱟᱫᱤᱧᱟ, ᱮᱱᱠᱷᱟᱱ ᱫᱮᱞᱟ ᱩᱱᱤ ᱦᱚᱸ ᱱᱟᱦᱟᱜ ᱵᱟᱞᱟᱝ ᱞᱟᱹᱭ ᱛᱮᱦᱚᱸ ᱠᱟᱛᱷᱟ ᱵᱟᱭ ᱪᱮᱨᱦᱟᱜ ᱠᱟᱱᱟ᱾ ᱟᱫᱚ ᱚᱱᱮ ᱛᱤᱥ ᱤᱭᱟᱹ ᱫᱚ? 16-17᱾ 16-17 ᱛᱟᱵᱚᱱ, ᱱᱚᱣᱟ ᱰᱤᱥᱮᱢᱵᱚᱨ 16-17 ᱜᱮ ᱱᱟᱦᱟᱜ ᱢᱟᱨᱟᱝ ᱫᱚᱥᱚᱱ ᱱᱟᱦᱟᱜ ᱦᱩᱭᱩᱜ ᱠᱟᱱᱟ᱾ ᱟᱫᱚ ᱦᱳᱭ, ᱡᱟᱦᱮᱨ ᱰᱟᱹᱝᱨᱤ ᱱᱟᱦᱟᱜ᱾ ᱟᱫᱚ ᱦᱮᱡ ᱮᱱᱟᱵᱤᱱ, ᱚᱱᱟᱜᱮ ᱤᱧ ᱯᱟᱦᱴᱟ ᱠᱷᱚᱱᱟᱜ ᱢᱟ ᱟᱹᱰᱤ ᱢᱟᱨᱟᱝ ᱠᱟᱛᱷᱟ, ᱠᱩᱥᱤᱧ ᱵᱩᱡᱷᱟᱹᱣ ᱠᱮᱜᱼᱟ᱾ ᱟᱫᱚ ᱱᱤᱛᱚᱜ ᱢᱟ ᱱᱟᱦᱟᱜ ᱟᱞᱮ ᱢᱟ ᱠᱷᱮᱲᱚ ᱵᱤᱡᱤ ᱠᱚᱨᱮ ᱞᱮ ᱛᱟᱦᱮᱱ ᱠᱟᱱᱟ ᱪᱮ ᱚᱫᱷᱤᱠᱟᱝᱥᱚ ᱡᱟᱹᱥᱛᱤ᱾ ᱟᱫᱚ ᱠᱷᱮᱲᱚ ᱠᱚ ᱱᱟᱦᱟᱜ ᱛᱟᱦᱮᱱ ᱠᱷᱟᱱ ᱫᱚ ᱱᱟᱦᱟᱜ ᱵᱟᱹᱧ ᱥᱮᱱ ᱫᱟᱲᱮᱭᱟᱜᱼᱟ᱾ ᱟᱫᱚ ᱟᱞᱚ ᱟᱹᱲᱤᱥᱚᱜ ᱢᱟ, ᱵᱷᱤᱰᱤᱭᱳ ᱢᱟᱫᱽᱫᱷᱚᱢ ᱛᱮ ᱢᱟᱲᱟᱝ ᱨᱮᱜᱮᱧ ᱞᱟᱹᱭ ᱠᱟᱜ ᱠᱟᱱᱟ, ᱵᱟᱠᱷᱟᱱ ᱤᱧ ᱢᱟᱲᱟᱝ ᱨᱤᱧ ᱞᱟᱹᱭ ᱠᱟᱜᱼᱟ, ᱤᱭᱟᱹ, ᱥᱮᱱᱚᱜ ᱜᱮᱭᱟ ᱱᱟᱦᱟᱜ ᱤᱧ ᱱᱤᱦᱟᱹᱛ, ᱞᱟᱥᱴ ᱨᱮ ᱤᱧ ᱵᱟᱹᱧ ᱥᱮᱱᱚᱜᱼᱟ, ᱟᱯᱮ ᱦᱚᱸ ᱠᱷᱟᱨᱟᱯ ᱯᱮ ᱵᱩᱡᱷᱟᱹᱣ ᱧᱚᱜ, ᱩᱱᱤ ᱦᱤᱡᱩᱜ ᱦᱤᱡᱩᱜ ᱢᱮᱱᱟ ᱵᱟᱭ ᱦᱮᱡ ᱞᱮᱱᱟ᱾ ᱟᱫᱚ ᱪᱮᱫᱟᱜ ᱥᱮ ᱢᱟ ᱟᱹᱰᱤ ᱟᱹᱰᱤ ᱥᱟᱨᱦᱟᱣ ᱜᱮ᱾ ᱟᱫᱚ ᱱᱩᱠᱩ ᱟᱹᱛᱩ ᱫᱚ ᱱᱟᱦᱟᱜ ᱚᱱᱮ ᱚᱱᱠᱟ 16-17 ᱱᱟᱦᱟᱜ ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱯᱮ ᱧᱮᱞᱮᱫᱼᱟ, ᱱᱤᱦᱟᱹᱛ ᱜᱮ ᱱᱟᱦᱟᱜ ᱥᱚᱦᱚᱨ ᱥᱮᱴᱮᱨᱚᱜ ᱯᱮ ᱛᱟᱵᱚᱱ᱾ ᱟᱨ ᱨᱟᱹᱥᱠᱟᱹ ᱨᱚᱢᱚᱡᱽ ᱫᱚ ᱱᱟᱦᱟᱜ ᱟᱹᱰᱤ ᱨᱟᱹᱥᱠᱟᱹ ᱨᱚᱢᱚᱡᱽ ᱜᱮ ᱦᱩᱭᱩᱜᱼᱟ ᱪᱮ? ᱨᱟᱹᱥᱠᱟᱹ ᱨᱚᱢᱚᱡᱽ ᱜᱮ᱾ ᱟᱪᱪᱷᱟ, ᱴᱷᱤᱠ ᱜᱮᱭᱟ ᱛᱚᱵᱮ ᱢᱟ᱾ ᱦᱚᱸ᱾ ᱟᱫᱚ ᱴᱷᱤᱠ ᱜᱮᱭᱟ ᱛᱟᱵᱚᱱ, ᱚᱱᱮ ᱚᱱᱠᱟ ᱵᱷᱤᱰᱤᱭᱳ ᱠᱚᱨᱮ ᱢᱟᱯᱮ ᱧᱮᱞ ᱵᱟᱲᱟ ᱠᱮᱫ ᱜᱮᱭᱟ᱾ ᱟᱨ ᱤᱧ ᱦᱚᱸ ᱱᱟᱦᱟᱜ ᱱᱚᱣᱟ ᱵᱚᱨᱥᱤᱧ ᱫᱚ ᱚᱲᱟᱜ ᱠᱚᱨᱮ ᱜᱮ ᱛᱟᱵᱚᱱ ᱢᱤᱱᱟᱹᱧᱟ, ᱚᱠᱟ ᱠᱚᱛᱮ ᱦᱚᱸ ᱵᱟᱹᱧ ᱥᱮᱱ ᱟᱠᱟᱱᱟ ᱠᱷᱮᱲᱚ ᱠᱚᱦᱚᱸ᱾ ᱟᱨ ᱤᱧᱟᱹᱜ ᱢᱟ ᱱᱟᱦᱟᱜ ᱯᱮ ᱵᱟᱲᱟᱭ ᱜᱮᱭᱟ, ᱢᱟᱲᱟᱝ ᱵᱷᱤᱰᱤᱭᱳ ᱠᱚᱨᱮᱧ ᱫᱮᱠᱷᱟᱣ ᱟᱠᱟᱫ ᱯᱮᱜᱮᱭᱟ ᱢᱟᱥᱟᱞ ᱤᱱᱡᱩᱨᱤ, ᱚᱱᱟ ᱠᱷᱟᱹᱛᱤᱨ ᱚᱠᱟ ᱠᱚᱛᱮ ᱠᱷᱮᱲᱚ ᱦᱚᱸ ᱵᱟᱹᱧ ᱥᱮᱱᱚᱜ ᱠᱟᱱᱟ ᱛᱟᱵᱚᱱ᱾ ᱟᱨ ᱚᱲᱟᱜ ᱠᱚᱨᱮᱱᱟᱜ ᱠᱟᱹᱢᱤ ᱠᱚᱜᱮ ᱜᱚᱲᱚ ᱵᱟᱲᱟ ᱦᱩᱭᱩᱜ ᱠᱟᱱᱟ ᱵᱟᱵᱟ ᱟᱭᱳ ᱛᱤᱠᱤᱱ᱾ ᱟᱨ ᱥᱟᱹᱨᱫᱤ ᱛᱟᱵᱚᱱ ᱵᱟᱹᱫᱽ ᱠᱷᱚᱱᱟᱜ ᱵᱤᱸᱰᱟᱹ ᱠᱚᱜᱮ ᱚᱰᱚᱠ ᱵᱟᱲᱟᱭᱮᱫ ᱞᱮ ᱛᱟᱦᱮᱸᱫ᱾ ᱟᱨ ᱟᱹᱛᱩ ᱫᱤᱥᱚᱢ ᱨᱮ ᱛᱟᱦᱮᱱᱟ ᱢᱟᱱᱮ ᱢᱟ ᱯᱩᱨᱟᱹ ᱱᱤᱛᱚᱜ ᱥᱟᱹᱨᱫᱤ ᱪᱟᱥ ᱠᱟᱹᱢᱤ ᱜᱮ ᱱᱟᱦᱟᱜ ᱪᱟᱹᱞᱩ ᱟᱠᱟᱱᱟ ᱛᱟᱵᱚᱱ᱾ ᱟᱫᱚ ᱢᱟᱥᱟᱞ ᱤᱱᱡᱩᱨᱤ ᱠᱚ ᱱᱟᱦᱟᱜ ᱯᱩᱨᱟᱹᱯᱩᱨᱤ ᱴᱷᱤᱠ, ᱯᱩᱨᱟᱹᱯᱩᱨᱤ ᱢᱟ ᱱᱟᱦᱟᱜ ᱴᱷᱤᱠᱚᱜ ᱞᱟᱹᱜᱤᱫ ᱛᱮ ᱢᱟᱱᱮ ᱱᱤᱛᱚᱜ ᱢᱟ ᱟᱨᱚ ᱰᱷᱮᱨ ᱫᱤᱱ ᱴᱟᱭᱤᱢ ᱜᱮ ᱦᱟᱛᱟᱣ ᱛᱟᱵᱚᱱ, ᱩᱱᱟᱹᱜ ᱞᱚᱜᱚᱱ ᱵᱟᱭ ᱴᱷᱤᱠᱚᱜᱼᱟ᱾ ᱟᱫᱚ ᱠᱤᱪᱷᱤ ᱨᱮᱦᱚᱸ ᱵᱟᱢ ᱴᱷᱤᱠᱚᱜ ᱠᱷᱟᱱ ᱪᱮᱠᱟᱢ ᱠᱷᱮᱲᱚᱭᱟ? ᱟᱫᱚ ᱠᱤᱪᱷᱤ ᱨᱮᱦᱚᱸ ᱱᱟᱦᱟᱜ ᱟᱞᱜᱟ ᱵᱟᱹᱞᱠᱟ ᱢᱟ ᱩᱱᱟᱹᱜ ᱢᱟ ᱴᱷᱤᱠ ᱢᱟ ᱴᱷᱤᱠ ᱟᱠᱟᱱ ᱜᱮᱭᱟ᱾ ᱟᱫᱚ ᱜᱟᱯᱟ ᱵᱟᱝ ᱢᱮᱭᱟᱝ ᱥᱮᱫ ᱠᱷᱚᱱᱟᱜ ᱜᱮ ᱱᱟᱦᱟᱜ ᱠᱷᱮᱲᱚ ᱮᱦᱚᱵᱟᱹᱧ ᱢᱮᱱᱮᱫ ᱛᱟᱵᱚᱱ᱾ ᱟᱨ ᱱᱚᱣᱟ ᱫᱷᱟᱣ ᱚᱯᱷ ᱥᱤᱡᱤᱱ ᱥᱮᱴᱮᱨ ᱞᱮᱱᱠᱷᱟᱱ ᱫᱚ ᱯᱩᱨᱟᱹ ᱦᱚᱲᱢᱚ ᱨᱮᱱᱟᱜ ᱡᱟᱦᱟᱸ ᱛᱤᱱᱟᱹᱜ ᱨᱤᱠᱚᱵᱷᱟᱨᱤ ᱠᱟᱛᱷᱟ, ᱯᱩᱨᱟᱹᱯᱩᱨᱤ ᱨᱤᱠᱚᱵᱷᱟᱨᱤ ᱦᱩᱭᱩᱜᱼᱟ᱾ ᱥᱯᱮᱥᱟᱞ ᱡᱟᱦᱟᱸ ᱠᱟᱹᱢᱤ ᱠᱟᱱᱟ ᱦᱚᱲᱢᱚ ᱨᱮᱱᱟᱜ, ᱚᱱᱟᱜᱮ ᱯᱩᱨᱟᱹ ᱯᱨᱮᱠᱴᱤᱥ ᱦᱩᱭᱩᱜᱼᱟ, ᱠᱩᱨᱩᱢᱩᱴᱩ ᱪᱷᱩᱴᱟᱹᱣ ᱦᱩᱭᱩᱜ ᱛᱟᱵᱚᱱ᱾ ᱪᱮᱫᱟᱜ ᱥᱮ ᱠᱩᱨᱩᱢᱩᱴᱩ ᱵᱟᱢ ᱪᱷᱩᱴᱟᱹᱣ ᱞᱮᱱᱠᱷᱟᱱ ᱪᱮᱫ ᱡᱤᱱᱤᱥ ᱦᱚᱸ ᱵᱟᱭ ᱜᱟᱱᱚᱜᱼᱟ᱾ ᱟᱫᱚ ᱠᱷᱮᱲᱚ ᱢᱟ ᱱᱤᱛᱚᱜ ᱰᱟᱺᱜᱩᱣᱟᱹ ᱢᱮᱱᱟᱜ ᱵᱷᱳᱨ ᱢᱟ ᱠᱷᱮᱲᱚ ᱦᱩᱭᱩᱜ ᱠᱟᱱ ᱜᱮᱭᱟ ᱛᱟᱵᱚᱱ, ᱫᱟᱲᱮ ᱢᱮᱱᱟᱜ ᱵᱷᱳᱨ ᱢᱟ ᱠᱷᱮᱲᱚ ᱦᱩᱭᱩᱜ ᱜᱮᱭᱟ᱾ ᱟᱨ ᱠᱷᱮᱲᱚ ᱛᱮᱜᱮ ᱤᱧ ᱫᱤᱥᱚᱢ ᱫᱩᱱᱤᱭᱟᱹ ᱟᱯᱮ ᱯᱮ ᱪᱤᱱᱦᱟᱹᱣ ᱟᱠᱟᱫᱤᱧᱟ᱾ ᱟᱨ ᱱᱤᱛᱚᱜ ᱴᱟᱴᱠᱟ ᱩᱱᱟᱹᱜ ᱞᱚᱜᱚᱱ ᱠᱷᱮᱲᱚᱧ ᱵᱟᱹᱜᱤ ᱠᱷᱟᱱ ᱢᱟ ᱤᱧ ᱦᱚᱸ ᱠᱩᱥᱤ ᱵᱟᱹᱧ ᱵᱩᱡᱷᱟᱹᱣᱟ, ᱯᱞᱟᱥ ᱟᱯᱮ ᱦᱚᱸᱯᱮ ᱟᱹᱲᱤᱥᱟᱹᱧᱟ᱾ ᱟᱫᱚ ᱠᱷᱮᱲᱚ ᱠᱚᱫᱚ ᱵᱟᱹᱧ ᱵᱟᱹᱜᱤᱭᱟ᱾ ᱟᱨ ᱤᱧ ᱦᱚᱸ ᱛᱟᱵᱚᱱ ᱩᱱᱟᱹᱜ ᱢᱟᱨᱟᱝ ᱠᱷᱤᱞᱟᱲᱤ ᱠᱚᱫᱚᱧ ᱵᱟᱝ ᱠᱟᱱᱟ, ᱤᱧ ᱫᱚ ᱪᱷᱩᱴᱤᱭᱟᱹ ᱢᱩᱴᱤᱭᱟᱹ ᱠᱷᱤᱞᱟᱲᱤ ᱠᱟᱹᱱᱟᱹᱧ, ᱟᱹᱛᱩ ᱫᱤᱥᱚᱢ ᱠᱷᱤᱞᱟᱲᱤ ᱠᱟᱹᱱᱟᱹᱧ᱾ ᱟᱨ ᱵᱟᱠᱷᱟᱱ ᱯᱮ ᱢᱮᱱᱟ ᱟᱹᱰᱤ ᱢᱟᱨᱟᱝ ᱠᱷᱤᱞᱟᱲᱤ ᱞᱟᱹᱭ ᱦᱩᱭᱩᱜ ᱠᱟᱱᱟ, ᱟᱫᱚ ᱞᱟᱹᱴᱩ ᱠᱷᱤᱞᱟᱲᱤ ᱠᱚᱫᱚ ᱵᱚ ᱵᱟᱝ ᱠᱟᱱᱟ, ᱟᱵᱚ ᱫᱚ ᱱᱚᱨᱢᱟᱞ ᱠᱷᱤᱞᱟᱲᱤ ᱜᱮ᱾ ᱟᱨ ᱤᱧ ᱫᱚ ᱛᱤᱥ ᱦᱚᱸ ᱱᱤᱡᱮ ᱛᱮᱫᱚ ᱤᱧ ᱫᱚ ᱵᱟᱹᱧ ᱥᱟᱨᱦᱟᱣᱟ ᱡᱮ ᱤᱧ ᱫᱚ ᱥᱟᱨᱦᱟᱣᱤᱧ ᱯᱮ ᱱᱚᱝᱠᱟ ᱫᱚ᱾ ᱤᱧ ᱫᱚ ᱵᱟᱥ ᱟᱯᱮ ᱡᱟᱦᱟᱸ ᱛᱤᱱᱟᱹᱜ ᱜᱚᱨᱚᱡᱽ ᱫᱩᱞᱟᱹᱲ ᱯᱮ ᱮᱢᱟ ᱠᱟᱫᱤᱧᱟ ᱤᱱᱟᱹᱜᱮ ᱠᱟᱯᱷᱤ᱾ ᱟᱨ ᱱᱚᱝᱠᱟ ᱜᱮ ᱥᱟᱯᱳᱨᱴ ᱜᱚᱨᱚᱡᱽ ᱫᱩᱞᱟᱹᱲ ᱡᱟ ᱡᱩᱜᱽ ᱛᱟᱦᱮᱱ ᱢᱟ ᱛᱟᱵᱚᱱ᱾ ᱟᱫᱚ ᱦᱚᱲᱢᱚ ᱜᱮ ᱱᱟᱦᱟᱜ ᱚᱱᱮ ᱚᱱᱠᱟ ᱫᱤᱱ ᱜᱮ ᱤᱧᱟᱹᱜ ᱢᱚᱛᱚᱧ ᱪᱮᱫ ᱠᱚ ᱯᱨᱚᱵᱞᱮᱢ ᱟᱹᱰᱤ ᱰᱷᱮᱨ ᱜᱮ ᱛᱟᱦᱮᱱ ᱠᱟᱱᱟ, ᱟᱨ ᱯᱨᱚᱵᱞᱮᱢ ᱢᱟ ᱵᱟᱭ ᱪᱟᱵᱟᱜ ᱜᱮᱭᱟ ᱛᱤᱧ᱾ ᱟᱫᱚ ᱚᱱᱠᱟ ᱜᱮ ᱡᱤᱣᱤᱫ ᱡᱤᱵᱚᱱ ᱫᱚ ᱱᱚᱝᱠᱟᱱ ᱜᱮᱭᱟ, ᱥᱮᱢ ᱜᱮᱭᱟ᱾ ᱟᱨ ᱱᱤᱭᱟᱹ ᱯᱨᱚᱵᱞᱮᱢ ᱛᱟᱦᱮᱸ ᱛᱩᱞᱩᱡ ᱜᱮ ᱵᱚᱲᱦᱮ ᱛᱮ ᱱᱤᱡᱮ ᱛᱮᱜᱮ ᱠᱩᱥᱤ ᱦᱩᱭᱩᱜᱼᱟ᱾ ᱟᱫᱚ ᱴᱷᱤᱠ ᱜᱮᱭᱟ ᱛᱟᱵᱚᱱ ᱢᱟ, ᱵᱷᱤᱰᱤᱭᱳ ᱠᱚᱢᱟ ᱚᱱᱮ ᱚᱱᱠᱟ ᱯᱮ ᱧᱮᱞ ᱠᱮᱫ ᱜᱮᱭᱟ᱾ ᱟᱨ ᱚᱲᱟᱜ ᱨᱮ ᱢᱤᱱᱟᱹᱧᱟ, ᱪᱟᱥᱵᱟᱥ ᱠᱟᱹᱢᱤ ᱠᱚᱨᱮ ᱜᱮ ᱪᱷᱩᱴᱟᱹᱣ ᱵᱟᱲᱟ ᱦᱩᱭ ᱟᱠᱟᱱᱟ᱾ ᱟᱫᱚ ᱛᱮᱦᱮᱧᱟᱜ ᱵᱷᱤᱰᱤᱭᱳ ᱟᱠᱷᱲᱟ ᱫᱚ ᱡᱟᱹᱥᱛᱤ ᱵᱟᱝ ᱞᱚᱢᱟ ᱠᱟᱛᱮ ᱞᱚᱜᱚᱱ ᱫᱷᱟᱨᱟ ᱜᱮᱵᱚᱱ ᱢᱩᱪᱟᱹᱫ ᱠᱟᱜ ᱤᱧ ᱢᱮᱱᱮᱫᱼᱟ᱾ ᱟᱨ ᱱᱮᱠᱥᱴ ᱵᱷᱤᱰᱤᱭᱳ, ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱱᱟᱦᱟᱜ ᱵᱚᱱ ᱧᱟᱯᱟᱢᱟ᱾ ᱟᱫᱚ ᱴᱷᱤᱠ ᱜᱮᱭᱟ ᱢᱟ, ᱛᱮᱦᱮᱧᱟᱜ ᱵᱷᱤᱰᱤᱭᱳ ᱫᱚ ᱱᱤᱠᱟᱹ ᱜᱮ᱾ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾